ᱢᱚᱱᱮ ᱢᱚᱱᱮ ᱛᱮ ᱜᱩᱱᱟᱹᱱᱚᱜ ᱠᱟᱱᱟ, ᱥᱟᱞᱟ ᱵᱷᱟᱜᱮᱭᱮᱱᱟᱭ, ᱱᱩᱭ ᱦᱚᱲ ᱠᱷᱟᱹᱛᱤᱨ ᱛᱮᱜᱮ ᱤᱧᱟᱹᱜ ᱯᱨᱚᱢᱳᱥᱚᱱ ᱵᱟᱝ ᱦᱩᱭᱩᱜ ᱠᱟᱱ ᱛᱟᱦᱮᱱᱟ᱾ ᱵᱚᱭᱦᱟ, ᱱᱚᱣᱟ ᱥᱚᱝᱥᱟᱨ ᱨᱮ ᱛᱤᱱᱟᱹᱜ ᱢᱟᱱᱣᱟ ᱢᱮᱱᱟᱜ ᱠᱚᱣᱟ, ᱥᱟᱱᱟᱢ ᱦᱚᱲ ᱜᱮ ᱡᱟᱦᱟᱱᱟᱜ ᱵᱟᱝ ᱡᱟᱦᱟᱱᱟᱜ ᱠᱩᱠᱢᱩ ᱵᱚᱱ ᱧᱮᱞ ᱟᱠᱟᱜᱼᱟ, ᱦᱮᱸ ᱥᱮ ᱵᱟᱝ? ᱟᱨ ᱚᱱᱟ ᱠᱩᱠᱢᱩ ᱥᱟᱹᱨᱤ ᱦᱚᱪᱚᱭ ᱞᱟᱹᱜᱤᱫ ᱵᱚᱭᱦᱟ ᱥᱤᱧ ᱧᱤᱫᱟᱹ ᱵᱚᱱ ᱠᱩᱨᱩᱢᱩᱴᱩᱭᱮᱫᱟ, ᱢᱮᱱᱠᱷᱟᱱ ᱵᱚᱭᱦᱟ ᱚᱠᱚᱭᱟᱜ ᱫᱚ ᱥᱟᱹᱨᱤᱜ ᱠᱟᱱᱟ ᱟᱨ ᱚᱠᱚᱭᱟᱜ ᱫᱚ ᱵᱟᱝ ᱥᱟᱹᱨᱤᱜ ᱠᱟᱱᱟ᱾ ᱵᱚᱭᱦᱟ, ᱱᱚᱝᱠᱟ ᱫᱚ ᱪᱮᱫᱟᱜ ᱦᱩᱭᱩᱜ ᱠᱟᱱᱟ? ᱢᱮᱱᱠᱷᱟᱱ ᱵᱚᱭᱦᱟ, ᱱᱚᱣᱟ ᱫᱩᱱᱤᱭᱟᱹ ᱨᱮᱜᱮ ᱟᱭᱢᱟ ᱱᱚᱝᱠᱟᱱ ᱦᱚᱲ ᱢᱮᱱᱟᱜ ᱵᱚᱱᱟ, ᱪᱮᱫ ᱵᱚᱱ ᱢᱮᱱᱫᱟ, ᱱᱩᱭ ᱠᱷᱟᱹᱛᱤᱨ ᱛᱮ ᱤᱧᱟᱹᱜ ᱠᱩᱠᱢᱩ ᱵᱟᱝ ᱥᱟᱹᱨᱤᱜ ᱠᱟᱱᱟ, ᱥᱮ ᱦᱟᱹᱱᱤ ᱠᱷᱟᱹᱛᱤᱨ ᱛᱮ ᱤᱧ ᱞᱟᱦᱟ ᱥᱮᱫ ᱵᱟᱹᱧ ᱪᱟᱞᱟᱣ ᱫᱟᱲᱮᱭᱟᱜ ᱠᱟᱱᱟ, ᱦᱮᱸ ᱥᱮ ᱵᱟᱝ? ᱵᱚᱭᱦᱟ, ᱡᱩᱫᱤ ᱱᱚᱝᱠᱟᱢ ᱟᱹᱭᱠᱟᱹᱣ ᱮᱫᱟ, ᱵᱚᱭᱦᱟ, ᱛᱚᱵᱮ ᱠᱷᱟᱱ ᱩᱱᱤ ᱦᱚᱲ ᱥᱟᱞᱟᱜ ᱜᱟᱞᱢᱟᱨᱟᱜ ᱢᱮ᱾ ᱟᱨ ᱡᱩᱫᱤ ᱟᱢᱮᱢ ᱟᱹᱭᱠᱟᱹᱣ ᱮᱫᱟ ᱡᱮ ᱱᱚᱣᱟ ᱫᱩᱱᱤᱭᱟᱹ ᱨᱮ ᱛᱤᱱᱟᱹᱜ ᱦᱚᱲ ᱢᱮᱱᱟᱜ ᱠᱚᱣᱟ, ᱱᱩᱠᱩ ᱠᱷᱟᱹᱛᱤᱨ ᱛᱮᱜᱮ ᱤᱧ ᱞᱟᱦᱟ ᱥᱮᱫ ᱵᱟᱹᱧ ᱪᱟᱞᱟᱣ ᱫᱟᱲᱮᱭᱟᱜ ᱠᱟᱱᱟ, ᱵᱚᱭᱦᱟ, ᱛᱚᱵᱮ ᱠᱷᱟᱱ ᱟᱢ ᱛᱮ ᱟᱢ ᱧᱮᱞ ᱴᱷᱤᱠᱚᱜ ᱢᱮ᱾ ᱵᱚᱭᱦᱟ, ᱛᱮᱦᱮᱧ ᱱᱚᱣᱟ ᱵᱷᱤᱰᱤᱭᱳ ᱨᱮ ᱱᱚᱝᱠᱟᱱ ᱛᱟᱹᱨᱤᱠᱟᱧ ᱞᱟᱹᱭ ᱟᱵᱚᱱᱟ, ᱟᱨ ᱱᱚᱣᱟ ᱛᱟᱹᱨᱤᱠᱟ ᱡᱩᱫᱤᱢ ᱯᱷᱚᱞᱳ ᱠᱮᱫᱟ, ᱵᱚᱭᱦᱟ, ᱛᱚᱵᱮ ᱠᱷᱟᱱ ᱱᱩᱭ ᱢᱟᱹᱡᱷᱤ ᱦᱟᱲᱟᱢ ᱚᱯᱷᱤᱥᱤᱭᱟᱞ ᱟᱢ ᱜᱮᱨᱮᱱᱴᱤ ᱮᱢᱟᱢ ᱠᱟᱱᱟ, ᱱᱚᱣᱟ ᱥᱚᱝᱥᱟᱨ ᱨᱮ ᱟᱢ ᱡᱟᱦᱟᱸ ᱛᱤᱱ ᱢᱟᱨᱟᱝ ᱜᱮ ᱦᱚᱲ ᱵᱮᱱᱟᱜ ᱮᱢ ᱢᱮᱱ ᱠᱟᱜ, ᱥᱮ ᱡᱟᱦᱟᱸ ᱛᱤᱱ ᱢᱟᱨᱟᱝ ᱜᱮ ᱠᱩᱠᱢᱩᱢ ᱧᱮᱞ ᱟᱠᱟᱫ, ᱵᱚᱭᱦᱟ, ᱚᱱᱟ ᱠᱩᱠᱢᱩ ᱢᱤᱫ ᱫᱤᱱ ᱵᱟᱝ ᱢᱤᱫ ᱫᱤᱱ ᱦᱤᱞᱳᱜ ᱥᱟᱹᱨᱤᱜ ᱛᱟᱢᱟ᱾ ᱴᱷᱤᱠ ᱜᱮᱭᱟ ᱵᱚᱭᱦᱟ, ᱚᱱᱟ ᱞᱟᱹᱜᱤᱫ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱢᱟ᱾ ᱵᱚᱭᱦᱟ, ᱚᱱᱟ ᱠᱷᱚᱱ ᱞᱟᱦᱟᱨᱮ ᱟᱢ ᱴᱷᱮᱱ ᱠᱟᱹᱴᱤᱡ ᱢᱟᱪᱷᱟ ᱨᱤᱠᱩᱭᱮᱥᱴ ᱢᱮᱱᱟᱜᱼᱟ, ᱱᱚᱣᱟ ᱵᱷᱤᱰᱤᱭᱳ ᱟᱢ ᱴᱷᱮᱱ ᱡᱟᱦᱟᱸᱭ ᱢᱟᱫᱽᱫᱷᱚᱢ ᱛᱮ ᱪᱟᱞᱟᱣ ᱛᱤᱭᱟᱹᱜ ᱟᱠᱟᱫᱼᱟ, ᱟᱨ ᱱᱚᱣᱟ ᱵᱷᱤᱰᱤᱭᱳ ᱡᱩᱫᱤᱢ ᱠᱩᱥᱤᱭᱟᱜᱼᱟ, ᱵᱚᱭᱦᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱟᱨ ᱪᱮᱱᱮᱞ ᱨᱮ ᱡᱩᱫᱤᱢ ᱱᱟᱣᱟ ᱜᱮᱭᱟ, ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱮᱠᱟᱞ ᱟᱞᱚᱢ ᱦᱤᱲᱤᱧᱟ᱾ ᱵᱚᱭᱦᱟ, ᱱᱚᱣᱟ ᱵᱩᱡᱷᱟᱹᱣ ᱞᱟᱹᱜᱤᱫ ᱦᱩᱰᱤᱧ ᱢᱟᱪᱷᱟ ᱠᱟᱹᱦᱱᱤᱧ ᱞᱟᱹᱭ ᱵᱚᱱᱟ, ᱴᱷᱤᱠ ᱜᱮᱭᱟ? ᱢᱟ ᱮᱱᱠᱷᱟᱱ ᱡᱟᱹᱥᱛᱤ ᱵᱟᱝ ᱵᱤᱞᱚᱢ ᱠᱟᱛᱮ ᱫᱮᱞᱟ ᱛᱚᱵᱮ ᱵᱚᱱ ᱮᱦᱚᱵ ᱞᱮᱜᱮ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ ᱢᱮᱱᱟᱜᱼᱟ ᱱᱚᱣᱟ ᱢᱟᱹᱡᱷᱤ ᱦᱟᱲᱟᱢ ᱚᱯᱷᱤᱥᱤᱭᱟᱞ ᱪᱮᱱᱮᱞ ᱨᱮ᱾ ᱵᱚᱭᱦᱟ, ᱚᱱᱠᱟ ᱜᱮ ᱢᱤᱫᱴᱮᱡ ᱠᱚᱲᱟ ᱠᱳᱢᱯᱟᱱᱤ ᱨᱮ ᱡᱚᱵ ᱮᱫ ᱠᱟᱱ ᱛᱟᱦᱮᱱᱟ, ᱴᱷᱤᱠ ᱜᱮᱭᱟ? ᱟᱫᱚ ᱵᱚᱭᱦᱟ, ᱩᱱᱤ ᱠᱚᱲᱟ ᱫᱚ ᱟᱹᱰᱤ ᱠᱷᱩᱲᱤᱭᱟᱹᱭ ᱛᱟᱦᱮᱸ ᱠᱟᱱᱟ, ᱵᱟᱝ ᱫᱚ ᱥᱚᱢᱚᱭ ᱨᱮᱜᱮᱭ ᱪᱟᱞᱟᱜ ᱠᱟᱱ ᱛᱟᱦᱮᱱ, ᱵᱟᱝ ᱫᱚ ᱠᱳᱢᱯᱟᱱᱤ ᱨᱮ ᱪᱟᱞᱟᱣ ᱠᱟᱛᱮ ᱢᱚᱡᱽ ᱛᱮᱜᱮᱭ ᱰᱤᱭᱩᱴᱤᱭᱮᱫ ᱠᱟᱱ ᱛᱟᱦᱮᱱ᱾ ᱟᱹᱰᱤ ᱠᱷᱩᱲᱤᱭᱟᱹᱭ ᱛᱟᱦᱮᱸ ᱠᱟᱱᱟ᱾ ᱟᱨ ᱢᱚᱱᱮ ᱢᱚᱱᱮ ᱛᱮᱭ ᱢᱮᱱᱮᱫ ᱠᱟᱱ ᱛᱟᱦᱮᱱᱟ, "ᱥᱟᱞᱟ, ᱤᱧᱟᱹᱜ ᱯᱨᱚᱢᱳᱥᱚᱱ ᱫᱚ ᱛᱤᱥ ᱦᱩᱭᱩᱜ ᱛᱤᱧᱟᱹ?" ᱢᱮᱱᱠᱷᱟᱱ ᱵᱚᱭᱦᱟ, ᱠᱷᱩᱲᱤᱭᱟᱹ ᱫᱚ ᱮᱠ ᱱᱚᱢᱵᱚᱨ ᱨᱮ ᱛᱟᱦᱮᱸ ᱠᱟᱱᱟ, ᱢᱚᱡᱽ ᱛᱮᱜᱮ ᱵᱟᱭ ᱰᱤᱭᱩᱴᱤᱭᱮᱫ ᱠᱟᱱ ᱛᱟᱦᱮᱱᱟ᱾ ᱵᱚᱭᱦᱟ, ᱛᱚᱵᱮ ᱠᱷᱟᱱ ᱢᱤᱫ ᱫᱤᱱ ᱪᱟᱞᱟᱣ ᱮᱱᱟᱭ ᱠᱳᱢᱯᱟᱱᱤ ᱨᱮ ᱰᱤᱭᱩᱴᱤ ᱞᱟᱹᱜᱤᱫ᱾ ᱵᱚᱭᱦᱟ, ᱩᱱ ᱦᱤᱞᱳᱜ ᱢᱟᱭ ᱧᱮᱞᱮᱫ ᱠᱚ ᱜᱮᱴ ᱴᱷᱮᱡ ᱠᱷᱚᱡ ᱟᱹᱰᱤ ᱥᱟᱺᱜᱤᱧ ᱠᱚ ᱞᱟᱭᱤᱱ ᱟᱠᱟᱱ, ᱟᱨ ᱜᱮᱴ ᱢᱟ ᱥᱤᱧ ᱜᱮ, ᱟᱨ ᱚᱸᱰᱮ ᱢᱤᱫᱴᱮᱡ ᱜᱟᱨᱰ ᱢᱮᱱᱟᱭᱟ, ᱚᱠᱚᱭ ᱦᱚᱸ ᱵᱟᱭ ᱵᱚᱞᱚ ᱦᱚᱪᱚ ᱟᱠᱚ ᱠᱟᱱᱟ᱾ ᱵᱚᱭᱦᱟ, ᱛᱚᱵᱮ ᱠᱷᱟᱱ ᱱᱩᱭ ᱦᱚᱸᱭ ᱪᱟᱞᱟᱣ ᱛᱤᱭᱟᱹᱜ ᱠᱮᱫᱟ ᱟᱨ ᱞᱟᱭᱤᱱ ᱨᱮᱭ ᱛᱤᱸᱜᱩᱭᱮᱱᱟ ᱥᱟᱱᱟᱢ ᱠᱷᱚᱱ ᱛᱟᱭᱚᱢ ᱩᱛᱟᱹᱨ ᱨᱮ᱾ ᱛᱚᱵᱮ ᱵᱚᱭᱦᱟ, ᱜᱮᱴ ᱴᱷᱮᱡ ᱢᱤᱫᱴᱮᱡ ᱠᱟᱜᱚᱡᱽ ᱠᱚ ᱥᱟᱴᱟᱣ ᱟᱠᱟᱫ ᱛᱟᱦᱮᱱᱟ᱾ ᱟᱨ ᱚᱱᱟ ᱠᱟᱜᱚᱡᱽ ᱨᱮᱠᱚ ᱚᱞ ᱟᱠᱟᱫ ᱛᱟᱦᱮᱱᱟ, ᱱᱚᱣᱟ ᱠᱳᱢᱯᱟᱱᱤ ᱨᱮ ᱛᱤᱱᱟᱹᱜ ᱮᱢᱯᱞᱚᱭ ᱢᱮᱱᱟᱜ ᱯᱮᱭᱟ, ᱚᱠᱚᱭ ᱦᱚᱲ ᱠᱷᱟᱹᱛᱤᱨ ᱛᱮ ᱟᱯᱮᱭᱟᱜ ᱯᱨᱚᱢᱳᱥᱚᱱ ᱵᱟᱝ ᱦᱩᱭᱩᱜ ᱠᱟᱱ ᱛᱟᱯᱮ ᱛᱟᱦᱮᱱᱟ, ᱚᱠᱚᱭ ᱦᱚᱲ ᱠᱷᱟᱹᱛᱤᱨ ᱛᱮ ᱟᱯᱮ ᱞᱟᱦᱟ ᱥᱮᱫ ᱵᱟᱯᱮ ᱪᱟᱞᱟᱣ ᱫᱟᱲᱮᱭᱟᱜ ᱠᱟᱱ ᱛᱟᱦᱮᱱᱟ, ᱩᱱᱤ ᱫᱚ ᱱᱚᱣᱟ ᱥᱚᱝᱥᱟᱨ ᱠᱷᱚᱱ ᱡᱚᱱᱚᱢ ᱡᱚᱱᱚᱢ ᱞᱟᱹᱜᱤᱫ ᱮ ᱪᱟᱞᱟᱣ ᱩᱛᱟᱹᱨ ᱮᱱᱟ ᱛᱤᱦᱤᱧ ᱫᱚ᱾ ᱟᱫᱚ ᱚᱱᱟᱛᱮ ᱢᱤᱫᱴᱮᱡ ᱠᱟᱛᱮ ᱵᱚᱞᱚᱜ ᱛᱟᱵᱚᱱ ᱯᱮ ᱟᱨ ᱧᱮᱯᱮᱞᱚᱜ ᱯᱮ ᱟᱨ ᱩᱰᱩᱠᱚᱜ ᱯᱮ᱾ ᱟᱫᱚ ᱵᱚᱭᱦᱟ, ᱱᱚᱝᱠᱟ ᱯᱟᱲᱦᱟᱣ ᱵᱟᱲᱟ ᱠᱟᱛᱮ ᱜᱟᱨᱰ ᱫᱚ ᱫᱩᱣᱟᱹᱨ ᱮ ᱡᱷᱤᱡ ᱠᱮᱫᱟ ᱟᱨ ᱢᱤᱫᱴᱮᱡ ᱠᱟᱛᱮ ᱵᱚᱞᱚᱜ ᱠᱚ ᱮᱦᱚᱵ ᱠᱮᱫᱟ᱾ ᱟᱫᱚ ᱵᱚᱭᱦᱟ, ᱵᱚᱞᱚᱜ ᱥᱚᱢᱚᱭ ᱫᱚ ᱟᱹᱰᱤ ᱨᱟᱹᱥᱠᱟᱹ ᱥᱟᱞᱟᱜ ᱠᱚ ᱵᱚᱞᱚᱜ ᱠᱟᱱ ᱛᱟᱦᱮᱱᱟ, ᱢᱮᱱᱠᱷᱟᱱ ᱵᱚᱭᱦᱟ, ᱩᱰᱩᱠᱚᱜ ᱥᱚᱢᱚᱭ ᱫᱚ ᱮᱠᱟᱞ ᱢᱟᱭᱟᱜ ᱢᱩᱭᱩᱜ ᱠᱚ ᱩᱰᱩᱠᱚᱜ ᱠᱟᱱ ᱛᱟᱦᱮᱱᱟ᱾ ᱱᱚᱝᱠᱟ ᱟᱹᱭᱠᱟᱹᱜ ᱠᱟᱱ ᱛᱟᱦᱮᱱᱟ ᱵᱟᱝᱢᱟ ᱟᱠᱚᱨᱮᱱ ᱟᱯᱱᱟᱨ ᱦᱚᱲ ᱜᱮ ᱵᱚᱸᱜᱟ ᱛᱟᱞᱟᱣ ᱟᱠᱟᱱᱟ, ᱱᱚᱝᱠᱟ ᱠᱚ ᱧᱮᱞᱚᱜ ᱠᱟᱱ ᱛᱟᱦᱮᱱᱟ᱾ ᱵᱚᱭᱦᱟ, ᱛᱚᱵᱮ ᱠᱷᱟᱱ ᱢᱤᱫᱴᱮᱡ ᱠᱟᱛᱮ ᱠᱚ ᱵᱚᱞᱚᱜ ᱠᱟᱱᱟ ᱠᱚ, ᱩᱰᱩᱠᱚᱜ ᱠᱟᱱᱟ ᱠᱚ, ᱵᱚᱞᱚᱜ ᱠᱟᱱᱟ ᱠᱚ, ᱩᱰᱩᱠᱚᱜ ᱠᱟᱱᱟ ᱠᱚ᱾ ᱛᱚᱵᱮ ᱵᱚᱭᱦᱟ, ᱞᱟᱥᱴ ᱨᱮ ᱩᱱᱤ ᱠᱷᱩᱲᱤᱭᱟᱹᱣᱟᱜ ᱱᱚᱢᱵᱚᱨ ᱞᱟᱜᱟᱣ ᱮᱱᱟ᱾ ᱟᱫᱚ ᱵᱚᱭᱦᱟ, ᱩᱱᱤ ᱠᱷᱩᱲᱤᱭᱟᱹ ᱢᱚᱱᱮ ᱢᱚᱱᱮ ᱛᱮ ᱜᱩᱱᱟᱹᱱᱚᱜ ᱠᱟᱱᱟ, ᱥᱟᱞᱟ ᱵᱷᱟᱜᱮᱭᱮᱱᱟᱭ, ᱱᱩᱭ ᱦᱚᱲ ᱠᱷᱟᱹᱛᱤᱨ ᱛᱮᱜᱮ ᱤᱧᱟᱹᱜ ᱯᱨᱚᱢᱳᱥᱚᱱ ᱵᱟᱝ ᱦᱩᱭᱩᱜ ᱠᱟᱱ ᱛᱟᱦᱮᱱᱟ, ᱱᱩᱭ ᱦᱚᱲ ᱠᱷᱟᱹᱛᱤᱨ ᱛᱮᱜᱮ ᱤᱧ ᱞᱟᱦᱟ ᱥᱮᱫ ᱵᱟᱹᱧ ᱪᱟᱞᱟᱣ ᱫᱟᱲᱮᱭᱟᱜ ᱠᱟᱱ ᱛᱟᱦᱮᱱᱟ, ᱦᱟᱯᱳᱭᱤᱧ ᱧᱮᱞ ᱞᱟᱭ ᱜᱮ ᱚᱠᱚᱭᱴᱟᱜ ᱮ ᱛᱟᱦᱮᱸ ᱠᱟᱱᱟ ᱩᱱᱤ ᱦᱚᱲ ᱫᱚ᱾ ᱵᱚᱭᱦᱟ, ᱛᱚᱵᱮ ᱠᱷᱟᱱ ᱟᱹᱰᱤ ᱨᱟᱹᱥᱠᱟᱹ ᱥᱟᱞᱟᱜ ᱩᱱᱤ ᱠᱷᱩᱲᱤᱭᱟᱹ ᱫᱚ ᱵᱷᱤᱛᱨᱤ ᱛᱮᱭ ᱵᱚᱞᱚᱭᱮᱱᱟ ᱩᱱᱤ ᱜᱚᱡ ᱦᱚᱲ ᱧᱮᱞᱮ ᱞᱟᱹᱜᱤᱫ᱾ ᱵᱚᱭᱦᱟ, ᱛᱚᱵᱮ ᱠᱷᱟᱱ ᱩᱱᱤ ᱦᱚᱲ ᱫᱚ ᱢᱤᱫᱴᱮᱡ ᱛᱟᱵᱩᱛ ᱨᱮᱠᱚ ᱫᱚᱦᱚ ᱟᱠᱟᱫᱮ ᱛᱟᱦᱮᱱᱟ᱾ ᱵᱚᱭᱦᱟ, ᱛᱚᱵᱮ ᱠᱷᱟᱱ ᱱᱩᱭ ᱫᱚ ᱮᱠᱟᱞ ᱟᱠ ᱵᱟᱠᱮ ᱪᱟᱞᱟᱣ ᱮᱱᱟ ᱟᱨ ᱚᱱᱟ ᱛᱟᱵᱩᱛ ᱠᱤᱪᱨᱤᱡ ᱛᱮᱠᱚ ᱫᱟᱯᱟᱞ ᱟᱠᱟᱫ ᱛᱟᱦᱮᱱᱟ, ᱚᱱᱟ ᱩᱥᱟᱹᱨᱟ ᱛᱮᱭ ᱚᱴᱟᱜ ᱜᱚᱫ ᱠᱮᱫᱟ᱾ ᱵᱚᱭᱦᱟ, ᱛᱚᱵᱮ ᱠᱷᱟᱱ ᱚᱱᱟ ᱛᱟᱵᱩᱛ ᱨᱮᱫᱚ ᱜᱚᱡ ᱦᱚᱲ ᱫᱚ ᱵᱟᱭ ᱛᱟᱦᱮᱸ ᱠᱟᱱᱟ, ᱚᱱᱟ ᱛᱟᱵᱩᱛ ᱨᱮᱫᱚ ᱢᱤᱫᱴᱮᱡ ᱟᱹᱨᱥᱤ ᱛᱟᱦᱮᱸ ᱠᱟᱱᱟ᱾ ᱟᱫᱚ ᱵᱚᱭᱦᱟ, ᱟᱹᱨᱥᱤᱭ ᱧᱮᱞ ᱠᱮᱫ ᱠᱷᱟᱡ ᱩᱱᱤ ᱦᱚᱲ ᱫᱚ ᱟᱹᱰᱤ ᱨᱟᱸᱜᱟᱣ ᱮ ᱟᱹᱭᱠᱟᱹᱣ ᱠᱮᱫᱟ, ᱟᱹᱰᱤ ᱨᱟᱸᱜᱟᱣ ᱮ ᱟᱹᱭᱠᱟᱹᱣ ᱠᱮᱫᱟ ᱟᱨ ᱨᱟᱸᱜᱟᱣ ᱛᱮ ᱟᱹᱰᱤ ᱡᱳᱨ ᱮ ᱟᱹᱲᱤᱥ ᱠᱮᱫᱟ᱾ ᱟᱫᱚ ᱵᱚᱭᱦᱟ, ᱨᱟᱸᱜᱟᱣ ᱛᱮ ᱟᱹᱰᱤ ᱡᱳᱨ ᱮ ᱟᱹᱲᱤᱥ ᱠᱮᱫ ᱠᱷᱟᱡ ᱟᱭᱟᱜ ᱢᱮᱫᱦᱟ ᱥᱮ ᱟᱭᱟᱜ ᱨᱟᱸᱜᱟᱣ ᱚᱱᱟ ᱟᱹᱨᱥᱤ ᱨᱮ ᱟᱡ ᱜᱮᱭ ᱧᱮᱞ ᱠᱮᱫᱟ᱾ ᱟᱫᱚ ᱵᱚᱭᱦᱟ, ᱚᱱᱟ ᱟᱹᱨᱥᱤ ᱵᱟᱜᱟᱞ ᱨᱮ ᱢᱤᱫᱴᱮᱡ ᱠᱟᱜᱚᱡᱽ ᱛᱟᱦᱮᱸ ᱠᱟᱱᱟ ᱟᱨ ᱚᱱᱟ ᱠᱟᱜᱚᱡᱽ ᱨᱮᱠᱚ ᱚᱞ ᱠᱟᱜ ᱛᱟᱦᱮᱱᱟ, "ᱟᱞᱚᱢ ᱟᱹᱲᱤᱥᱟ, ᱟᱢ ᱫᱚ ᱟᱢ ᱠᱷᱟᱹᱛᱤᱨ ᱛᱮᱜᱮ ᱞᱟᱦᱟ ᱥᱮᱫ ᱵᱟᱢ ᱪᱟᱞᱟᱣ ᱫᱟᱲᱮᱭᱟᱜ ᱠᱟᱱᱟ, ᱟᱢ ᱫᱚ ᱟᱢᱟᱜ ᱫᱳᱥ ᱠᱷᱟᱹᱛᱤᱨ ᱛᱮᱜᱮ ᱞᱟᱦᱟ ᱥᱮᱫ ᱵᱟᱢ ᱪᱟᱞᱟᱣ ᱫᱟᱲᱮᱭᱟᱜ ᱠᱟᱱᱟ, ᱟᱢ ᱫᱚ ᱟᱢᱟᱜ ᱫᱳᱥ ᱠᱷᱟᱹᱛᱤᱨ ᱛᱮᱜᱮ ᱯᱨᱚᱢᱳᱥᱚᱱ ᱫᱚ ᱵᱟᱢ ᱧᱟᱢᱮᱫ ᱠᱟᱱᱟ᱾" ᱟᱫᱚ ᱵᱚᱭᱦᱟ, ᱩᱱᱤ ᱠᱷᱩᱲᱤᱭᱟᱹ ᱚᱱᱟ ᱠᱟᱜᱚᱡᱽ ᱨᱮ ᱱᱚᱝᱠᱟᱭ ᱯᱟᱲᱦᱟᱣ ᱠᱮᱫ ᱠᱷᱟᱡ, ᱱᱚᱝᱠᱟᱭ ᱧᱮᱞ ᱠᱮᱫ ᱠᱷᱟᱡ, ᱚᱸᱰᱮ ᱠᱷᱚᱱ ᱮᱠᱟᱞ ᱢᱟᱭᱟᱜ ᱢᱩᱭᱩᱜ ᱮ ᱩᱰᱩᱠ ᱮᱱᱟ᱾ ᱟᱨ ᱩᱱ ᱦᱤᱞᱳᱜ ᱫᱚ ᱮᱠᱟᱞ ᱚᱱᱟ ᱠᱳᱢᱯᱟᱱᱤ ᱨᱮ ᱢᱚᱱᱮ ᱞᱟᱜᱟᱣ ᱠᱟᱛᱮ ᱮ ᱰᱤᱭᱩᱴᱤ ᱠᱮᱫᱟ, ᱥᱮ ᱚᱱᱟ ᱠᱳᱢᱯᱟᱱᱤ ᱨᱮ ᱛᱤᱱᱟᱹᱜ ᱮᱢᱯᱞᱚᱭ ᱠᱚ ᱛᱟᱦᱮᱸ ᱠᱟᱱᱟ, ᱥᱟᱱᱟᱢ ᱦᱚᱲ ᱢᱚᱱᱮ ᱞᱟᱜᱟᱣ ᱠᱟᱛᱮ ᱠᱚ ᱰᱤᱭᱩᱴᱤ ᱠᱮᱫᱟ᱾ ᱟᱫᱚ ᱚᱱᱟᱛᱤᱧ ᱢᱮᱱᱟ ᱵᱚᱭᱦᱟ, ᱱᱚᱣᱟ ᱥᱚᱝᱥᱟᱨ ᱨᱮ ᱡᱟᱦᱟᱸᱭ ᱜᱮ ᱡᱟᱦᱟᱱᱟᱜ ᱵᱚᱱ ᱠᱟᱹᱢᱤᱭᱮᱫᱟ, ᱦᱮᱸ ᱥᱮ ᱵᱟᱝ, ᱡᱟᱦᱟᱸᱴᱟᱜ ᱯᱷᱤᱞᱰ ᱨᱮᱜᱮ, ᱟᱨ ᱚᱱᱟ ᱯᱷᱤᱞᱰ ᱨᱮ ᱡᱩᱫᱤ ᱥᱚᱯᱷᱚᱞᱛᱟ ᱵᱟᱵᱚᱱ ᱧᱟᱢ ᱮᱫᱟ ᱵᱚᱭᱦᱟ, ᱛᱚᱵᱮ ᱠᱷᱟᱱ ᱠᱟᱹᱦᱤ ᱱᱟ ᱠᱟᱹᱦᱤ ᱢᱚᱡᱽ ᱛᱮ ᱵᱟᱵᱚᱱ ᱠᱟᱹᱢᱤ ᱫᱟᱲᱮᱭᱟᱜ ᱠᱟᱱᱟ, ᱦᱮᱸ ᱥᱮ ᱵᱟᱝ? ᱠᱟᱹᱦᱤ ᱱᱟ ᱠᱟᱹᱦᱤ ᱟᱵᱚ ᱢᱚᱱᱮ ᱞᱟᱜᱟᱣ ᱠᱟᱛᱮ ᱥᱮ 100% ᱢᱚᱱᱮ ᱞᱟᱜᱟᱣ ᱠᱟᱛᱮ ᱫᱚ ᱵᱟᱵᱚᱱ ᱠᱟᱹᱢᱤᱭᱮᱫᱟ, ᱚᱱᱟ ᱛᱮᱜᱮ ᱥᱚᱯᱷᱚᱞᱛᱟ ᱫᱚ ᱵᱟᱵᱚᱱ ᱧᱟᱢ ᱮᱫᱟ, ᱦᱮᱸ ᱥᱮ ᱵᱟᱝ? ᱟᱨ ᱟᱵᱚ ᱪᱮᱫ ᱵᱚᱱ ᱢᱮᱱᱫᱟ, ᱱᱩᱭ ᱠᱷᱟᱹᱛᱤᱨ ᱛᱮ ᱥᱮ ᱦᱟᱹᱱᱤ ᱠᱷᱟᱹᱛᱤᱨ ᱛᱮ ᱤᱧ ᱞᱟᱦᱟ ᱥᱮᱫ ᱵᱟᱹᱧ ᱪᱟᱞᱟᱣ ᱫᱟᱲᱮᱭᱟᱜ ᱠᱟᱱᱟ ᱥᱮ ᱥᱚᱯᱷᱚᱞᱛᱟ ᱵᱟᱹᱧ ᱧᱟᱢ ᱮᱫᱟ᱾ ᱵᱚᱭᱦᱟ, ᱱᱚᱣᱟ ᱫᱩᱱᱤᱭᱟᱹ ᱨᱮ ᱚᱠᱚᱭ ᱦᱚᱸ ᱵᱟᱠᱚ ᱨᱚᱠᱟᱣᱮᱫ ᱢᱮᱭᱟ᱾ ᱵᱟᱥ ᱢᱚᱱᱮ ᱞᱟᱜᱟᱣ ᱠᱟᱛᱮ ᱠᱟᱹᱢᱤ ᱢᱮ, ᱠᱩᱨᱩᱢᱩᱴᱩ ᱠᱟᱛᱮ ᱠᱟᱹᱢᱤ ᱢᱮ, ᱪᱤᱠᱟᱹᱛᱮ ᱵᱟᱝ ᱦᱩᱭᱩᱜᱼᱟ? ᱵᱚᱭᱦᱟ, ᱢᱚᱦᱟᱵᱷᱟᱨᱚᱛ ᱨᱮᱦᱚᱸ ᱵᱷᱟᱜᱽᱣᱟᱱ ᱥᱨᱤ ᱠᱨᱤᱥᱱᱟ ᱚᱨᱡᱩᱱᱮ ᱢᱮᱛᱟᱭ ᱠᱟᱱᱟ, ᱭᱩᱫᱽᱫᱷᱚ ᱟᱢᱜᱮ ᱦᱩᱭᱩᱜ ᱛᱟᱢᱟ, ᱤᱧ ᱫᱚ ᱮᱠᱮᱱ ᱥᱟᱶ ᱨᱤᱧ ᱛᱟᱦᱮᱱᱟ᱾ ᱚᱱᱟᱛᱤᱧ ᱢᱮᱱᱟ ᱵᱚᱭᱦᱟ, ᱱᱚᱣᱟ ᱥᱚᱝᱥᱟᱨ ᱨᱮ ᱡᱟᱦᱟᱸᱭ ᱜᱮ ᱡᱟᱦᱟᱱᱟᱜ ᱵᱚᱱ ᱠᱟᱹᱢᱤᱭᱮᱫ ᱠᱟᱱ, ᱵᱚᱭᱦᱟ, ᱢᱚᱱᱮ ᱞᱟᱜᱟᱣ ᱠᱟᱛᱮ ᱠᱟᱹᱢᱤ ᱢᱮ, ᱠᱩᱨᱩᱢᱩᱴᱩ ᱠᱟᱛᱮ ᱠᱟᱹᱢᱤ ᱢᱮ, ᱧᱮᱞᱟᱢ ᱢᱤᱫ ᱫᱤᱱ ᱵᱟᱝ ᱢᱤᱫ ᱫᱤᱱ ᱟᱢᱟᱜ ᱠᱩᱠᱢᱩ ᱦᱚᱸ ᱥᱟᱹᱨᱤᱜ ᱛᱟᱢᱟ᱾ ᱵᱚᱭᱦᱟ, ᱱᱚᱣᱟ ᱫᱩᱱᱤᱭᱟᱹ ᱨᱮ ᱚᱠᱚᱭ ᱦᱚᱸ ᱵᱟᱠᱚ ᱨᱚᱠᱟᱣᱮᱫ ᱢᱮᱭᱟ ᱟᱢ ᱫᱚ᱾ ᱵᱚᱭᱦᱟ, ᱜᱤᱛᱟ ᱨᱮ ᱥᱟᱯᱷᱟ ᱥᱟᱹᱯᱷᱤ ᱚᱞ ᱟᱠᱟᱱᱟ, ᱠᱟᱨᱚᱢ ᱠᱤᱭᱮ ᱡᱟ, ᱯᱷᱚᱞ ᱠᱤ ᱪᱤᱱᱛᱟ ᱢᱚᱛ ᱠᱟᱨ᱾ ᱵᱚᱭᱦᱟ, ᱚᱱᱟᱛᱮ ᱱᱚᱣᱟ ᱥᱚᱝᱥᱟᱨ ᱨᱮ ᱟᱢ ᱡᱟᱦᱟᱱᱟᱜ ᱜᱮᱢ ᱠᱟᱹᱢᱤᱭᱮᱫ ᱠᱟᱱ, 100% ᱢᱚᱱᱮ ᱞᱟᱜᱟᱣ ᱠᱟᱛᱮ ᱠᱟᱹᱢᱤ ᱢᱮ᱾ ᱧᱮᱞᱟᱢ ᱢᱤᱫ ᱫᱤᱱ ᱵᱟᱝ ᱢᱤᱫ ᱫᱤᱱ ᱟᱢᱟᱜ ᱠᱩᱠᱢᱩ ᱦᱚᱸ ᱥᱟᱹᱨᱤᱜ ᱛᱟᱢᱟ᱾ ᱟᱥᱚᱜ ᱟᱹᱧ ᱵᱚᱭᱦᱟ ᱱᱚᱣᱟ ᱵᱷᱤᱰᱤᱭᱳᱢ ᱠᱩᱥᱤᱭᱟᱛᱤᱧᱟ᱾ ᱵᱚᱭᱦᱟ ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ, ᱟᱨ ᱪᱮᱱᱮᱞ ᱨᱮ ᱡᱩᱫᱤᱢ ᱱᱟᱣᱟ ᱜᱮᱭᱟ ᱵᱚᱭᱦᱟ ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱮᱠᱟᱞ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾